ᱥᱟᱱᱟᱢ ᱠᱚ ᱥᱟᱹᱜᱩᱱ ᱫᱟᱨᱟᱢ ᱥᱳᱢᱱᱟᱛᱷ ᱮᱢ ᱚᱯᱷᱤᱥᱤᱭᱟᱞ ᱤᱭᱩᱴᱩᱵᱽ ᱪᱮᱱᱮᱞ ᱛᱮ᱾ ᱛᱮᱦᱮᱧ ᱢᱤᱫ ᱱᱮᱣᱛᱟ ᱜᱤᱨᱟᱹᱧ ᱞᱟᱹᱭ ᱟᱸᱡᱚᱢ ᱟᱯᱮ ᱠᱟᱱ ᱛᱟᱵᱚᱣᱟ᱾ 34 ᱥᱮᱨᱢᱟ ᱯᱩᱨᱟᱹᱣ ᱵᱟᱨᱚᱢᱟᱦᱟᱨᱤ ᱯᱷᱩᱴᱵᱚᱞ ᱠᱷᱮᱞᱳᱰ ᱦᱮᱯᱨᱟᱣ 2025 ᱥᱟᱯᱲᱟᱣ ᱟᱠᱟᱫ ᱠᱤᱱ ᱟᱹᱫᱤᱢ ᱤᱭᱚᱝ ᱢᱮᱱ ᱮᱥᱳᱥᱤᱭᱮᱥᱚᱱ, ᱟᱭᱢᱟ, ᱟᱹᱛᱩ ᱮᱴ ᱯᱳᱥᱴ ᱠᱩᱸᱫᱩᱲᱤᱭᱟᱹ, PS ᱵᱟᱝᱨᱤᱯᱚᱥᱤ, ᱢᱚᱭᱩᱨᱵᱷᱚᱸᱡᱽ, ᱳᱰᱤᱥᱟ᱾ ᱵᱷᱮᱱᱩ ᱜᱚᱢᱠᱮ ᱥᱩᱫᱟᱢ ᱢᱟᱨᱰᱤ ᱢᱤᱱᱤ ᱥᱴᱮᱰᱤᱭᱟᱢ᱾ ᱦᱤᱡᱩᱜ ᱠᱟᱱ ᱤᱝᱨᱮᱡᱤ ᱢᱟᱹᱦᱤᱛ 18/10/2025 ᱥᱟᱴᱟᱨᱰᱮ ᱟᱨ 19/10/2025 ᱥᱟᱱᱰᱮ᱾ ᱮᱱᱴᱨᱤ ᱯᱷᱤ ᱞᱮᱠᱟᱛᱮ ᱠᱤᱱ ᱫᱚᱦᱚ ᱟᱠᱟᱫᱼᱟ 20,000᱾ ᱞᱤᱢᱤᱴᱮᱰ ᱴᱤᱢ ᱫᱚ 16 ᱜᱚᱴᱟᱝ ᱠᱤᱱ ᱦᱟᱛᱟᱣ ᱠᱚᱣᱟ᱾ ᱟᱨ ᱯᱨᱟᱭᱤᱡᱽ ᱞᱮᱠᱟᱛᱮ ᱢᱮᱱᱟᱜ ᱟᱠᱟᱫᱼᱟ, ᱯᱩᱭᱞᱩ ᱯᱨᱟᱭᱤᱡᱽ 2 ᱞᱟᱠᱷ, ᱥᱮᱠᱮᱱᱰ ᱯᱨᱟᱭᱤᱡᱽ ᱞᱮᱠᱟᱛᱮ ᱢᱮᱱᱟᱜ ᱟᱠᱟᱫᱼᱟ 1,50,000, ᱛᱷᱟᱨᱰ ᱯᱷᱳᱨ ᱞᱮᱠᱟᱛᱮ ᱢᱮᱱᱟᱜ ᱟᱠᱟᱫᱼᱟ 1 ᱞᱟᱠᱷ, 1 ᱞᱟᱠᱷ᱾ ᱟᱨ ᱴᱤᱠᱤᱴ ᱨᱮᱱᱟᱝ ᱜᱚᱱᱚᱝ ᱫᱚ ᱢᱮᱱᱟᱜ ᱟᱠᱟᱫᱼᱟ 100 ᱴᱟᱠᱟ᱾ ᱡᱚᱛᱚ ᱚᱰᱤᱭᱮᱱᱥ ᱵᱟᱠᱷᱨᱟ ᱫᱚ ᱴᱤᱠᱤᱴ ᱫᱚ ᱥᱚᱢᱟᱱ ᱫᱚ ᱵᱟᱝᱟ᱾ ᱡᱟᱦᱟᱸᱭ ᱠᱚ ᱞᱚᱠᱤ ᱰᱨᱚ ᱯᱨᱟᱭᱤᱡᱽ, ᱞᱚᱠᱤ ᱠᱩᱯᱚᱱ, ᱞᱚᱠᱤ ᱚᱰᱤᱭᱮᱱᱥ ᱞᱮᱠᱟᱛᱮ ᱯᱨᱟᱭᱤᱡᱽ ᱫᱚᱦᱚ ᱟᱠᱟᱱᱟ, ᱩᱱᱠᱩ ᱫᱚ 100 ᱴᱟᱠᱟ ᱛᱮᱠᱚ ᱴᱤᱠᱤᱴ ᱫᱟᱲᱮᱭᱟᱜᱼᱟ᱾ ᱮᱱᱠᱷᱟᱱ ᱫᱚ ᱱᱚᱣᱟ ᱠᱚᱨᱮᱱᱟᱝ ᱯᱨᱟᱭᱤᱡᱽ ᱨᱮᱠᱚ ᱦᱚᱠᱫᱟᱨ ᱦᱩᱭ ᱫᱟᱲᱮᱭᱟᱜᱼᱟ᱾ ᱛᱚᱵᱮ ᱚᱱᱟ ᱠᱚ ᱞᱟᱹᱜᱤᱫ ᱫᱚ 100 ᱴᱟᱠᱟ ᱴᱤᱠᱤᱴ ᱞᱟᱜᱟᱜ ᱠᱟᱱᱟ᱾ ᱟᱨ ᱢᱤᱫ ᱡᱚᱠᱷᱟ ᱴᱤᱠᱤᱴ ᱠᱮᱫ ᱯᱚᱨᱮ ᱯᱷᱮᱨᱚᱥᱛ ᱫᱚ ᱵᱟᱭ ᱦᱩᱭ ᱫᱟᱲᱮᱭᱟᱜᱼᱟ᱾ ᱦᱤᱡᱩᱜ ᱠᱟᱱ ᱤᱝᱨᱮᱡᱤ ᱢᱟᱹᱦᱤᱛ 18/10/2025 ᱟᱨ 19/10/2025 ᱥᱩᱫᱟᱢ ᱢᱟᱨᱰᱤ ᱥᱴᱮᱰᱤᱭᱟᱢ, ᱠᱩᱸᱫᱩᱲᱤᱭᱟᱹ, ᱵᱷᱩᱣᱟᱹᱥᱩᱬ ᱡᱟᱯᱟᱜ᱾ ᱠᱷᱚᱲᱤᱠᱟᱥᱚᱲ ᱯᱷᱩᱴᱵᱚᱞ ᱴᱩᱨᱱᱟᱢᱮᱱᱴ ᱡᱟᱦᱟᱸ ᱛᱟᱦᱮᱸ ᱠᱟᱱᱟ PS ᱵᱟᱝᱨᱤᱯᱚᱥᱤ, ᱵᱟᱝᱨᱤᱯᱚᱥᱤ ᱡᱟᱯᱟᱜ ᱨᱮ ᱱᱟᱦᱟᱜ, ᱟᱫᱚ ᱚᱱᱟ ᱴᱩᱨᱱᱟᱢᱮᱱᱴ ᱨᱮᱫᱚ ᱵᱞᱩ ᱨᱟᱭᱰᱟᱨ FC ᱥᱩᱱᱫᱚᱨᱜᱚᱲ, ᱩᱱᱤ ᱛᱩᱞᱩᱡ ᱥᱤᱠᱟᱹᱨᱤᱭᱟᱹ ᱱᱟᱱᱰᱩ ᱵᱷᱟᱭ FC, ᱱᱩᱠᱤᱱ ᱯᱷᱟᱭᱱᱮᱞ ᱠᱤᱱ ᱠᱷᱮᱞᱮᱫ ᱛᱟᱦᱮᱸ ᱫᱚ᱾ ᱟᱨ ᱪᱟᱢᱯᱤᱭᱟᱱ ᱞᱮᱠᱟᱛᱮ ᱚᱸᱰᱮ ᱛᱟᱦᱮᱸᱭᱮᱱᱟᱭ ᱵᱞᱩ ᱨᱟᱭᱰᱟᱨ FC ᱥᱩᱱᱫᱚᱨᱜᱚᱲ, ᱡᱟᱦᱟᱸᱭ ᱠᱤ ᱜᱩᱢᱚᱱ ᱫᱟᱫᱟ ᱛᱟᱠᱚ ᱠᱚ ᱜᱮᱢᱮᱫ ᱛᱟᱦᱮᱸ ᱫᱚ᱾ ᱟᱨ ᱨᱟᱱᱟᱨᱥ ᱟᱯ ᱞᱮᱠᱟᱛᱮ ᱠᱤᱱ ᱛᱟᱦᱮᱸᱭᱮᱱᱟ ᱱᱟᱱᱰᱩ ᱵᱷᱟᱭ FC᱾ ᱫᱚᱥᱟᱨ ᱱᱮᱣᱛᱟ ᱜᱤᱨᱟᱹ ᱫᱚ ᱦᱩᱭᱩᱜ ᱠᱟᱱᱟ 29 ᱵᱚᱪᱷᱚᱨ ᱯᱩᱨᱟᱹᱣ ᱟᱱᱩᱣᱟᱞ ᱯᱷᱩᱴᱵᱚᱞ ᱴᱩᱨᱱᱟᱢᱮᱱᱴ 2025, 6,15,000 ᱦᱟᱭ ᱵᱷᱳᱞᱴᱮᱡᱽ ᱫᱷᱟᱢᱟᱠᱟ, ᱥᱟᱢᱩᱦᱤᱠ ᱟᱹᱫᱤᱵᱟᱹᱥᱤ ᱩᱱᱱᱚᱭᱚᱱ ᱠᱮᱱᱫᱨᱚ ᱥᱟᱣᱩᱠ ᱮᱴ ᱠᱚᱲᱟ ᱡᱚᱢᱩᱱᱟ ᱵᱷᱟᱭᱟ ᱵᱟᱥᱤᱯᱤᱴᱷᱟ PS ᱠᱷᱩᱱᱴᱟ, ᱰᱤᱥᱴ ᱢᱚᱭᱩᱨᱵᱷᱚᱸᱡᱽ᱾ ᱮᱱᱴᱨᱤ ᱯᱷᱤ ᱞᱮᱠᱟᱛᱮ ᱢᱮᱱᱟᱜ ᱟᱠᱟᱫᱼᱟ 25,000 ᱟᱨ ᱯᱨᱟᱭᱤᱡᱽ ᱞᱮᱠᱟᱛᱮ ᱢᱮᱱᱟᱜ ᱟᱠᱟᱫᱼᱟ ᱯᱩᱭᱞᱩ ᱯᱨᱟᱭᱤᱡᱽ 2,50,000, ᱥᱮᱠᱮᱱᱰ ᱯᱨᱟᱭᱤᱡᱽ ᱞᱮᱠᱟᱛᱮ ᱢᱮᱱᱟᱜ ᱟᱠᱟᱫᱼᱟ 2 ᱞᱟᱠᱷ, ᱛᱷᱟᱨᱰ ᱟᱨ ᱯᱷᱳᱨᱛᱷ ᱞᱮᱠᱟᱛᱮ ᱢᱮᱱᱟᱜ ᱟᱠᱟᱫ ᱯᱨᱟᱭᱤᱡᱽ ᱫᱚ 1 ᱞᱟᱠᱷ, 1 ᱞᱟᱠᱷ᱾ ᱴᱤᱢ ᱞᱤᱢᱤᱴ 16ᱴᱤ, 11 ᱥᱟᱭᱤᱰ ᱜᱮᱢ᱾ ᱰᱮᱴ ᱫᱚ ᱱᱟᱦᱟᱜ ᱱᱤᱛ ᱫᱷᱟᱹᱨᱤᱡ ᱛᱮ ᱤᱧ ᱫᱚ ᱠᱚᱱᱯᱷᱤᱭᱩᱡᱽ ᱫᱷᱟᱨᱟ ᱧᱚᱜ ᱜᱮ ᱢᱤᱱᱟᱹᱧ ᱠᱟᱫᱤᱧᱟ᱾ ᱪᱮᱫᱟᱜ ᱯᱩᱭᱞᱩ ᱟᱯᱰᱮᱴ ᱤᱧ ᱧᱟᱢ ᱞᱮᱫ ᱛᱟᱦᱮᱸ ᱫᱚ 4/10/2025 ᱟᱨ 5/10/2025, ᱟᱨ ᱱᱤᱛᱚᱜ ᱢᱤᱫᱴᱟᱝ ᱦᱮᱡ ᱟᱠᱟᱱᱟ 28/9/2025 ᱟᱨ 29/9/2025᱾ ᱚᱠᱚᱭ ᱠᱚ ᱴᱷᱤᱠ ᱰᱮᱴ ᱯᱮ ᱵᱟᱲᱟᱭ ᱛᱟᱵᱚᱱᱟ, ᱱᱟᱥᱮ ᱫᱷᱟᱨᱟ ᱵᱚ ᱠᱚᱢᱮᱱᱴ ᱠᱟᱜ ᱢᱟ᱾ ᱡᱷᱟᱸᱡᱽᱲᱟᱯᱟᱲ ᱥᱟᱞᱟᱜ ᱥᱚᱢᱟᱱᱚᱜ ᱠᱟᱱ ᱤᱫᱤ ᱠᱟᱛᱮ 4 ᱠᱷᱚᱱ ᱫᱚ ᱯᱟᱞᱮ 28 ᱟᱨ 29 ᱠᱚ ᱫᱚᱦᱚ ᱟᱠᱟᱫᱼᱟ᱾ ᱟᱨ ᱡᱟᱦᱟᱸᱭ ᱠᱚ ᱥᱟᱹᱨᱤ ᱠᱟᱛᱷᱟ ᱵᱚ ᱵᱟᱲᱟᱭᱟ, ᱱᱟᱥᱮ ᱫᱷᱟᱨᱟ ᱵᱚ ᱠᱚᱢᱮᱱᱴ ᱠᱟᱜ ᱢᱟ᱾ ᱟᱨ ᱡᱟᱹᱥᱛᱤ ᱵᱟᱝ ᱞᱚᱢᱵᱟ ᱠᱟᱛᱮ ᱵᱷᱤᱰᱤᱭᱳ ᱫᱚ ᱱᱤᱝᱠᱟᱹ ᱨᱮᱜᱮᱧ ᱛᱷᱩᱠᱟᱹᱢ ᱫᱚᱦᱚ ᱠᱮᱜᱼᱟ᱾ ᱢᱟ ᱛᱚᱵᱮ ᱥᱟᱱᱟᱢ ᱠᱚ ᱡᱚᱦᱟᱨ᱾